ᱛᱚ ᱢᱤᱫᱴᱟᱝ ᱠᱟᱛᱷᱟ ᱢᱟ ᱡᱚᱛᱚ ᱦᱚᱲ ᱵᱚᱱ ᱢᱮᱱ ᱛᱟᱦᱮᱸ ᱜᱮ, ᱟᱵᱚ ᱥᱟᱱᱛᱟᱞ ᱫᱚ ᱦᱟᱺᱰᱤ ᱨᱮᱜᱮ ᱵᱚᱱ ᱰᱩᱵᱩᱡ ᱠᱟᱱᱟ ᱟᱨ ᱦᱟᱺᱰᱤ ᱛᱮᱜᱮ ᱵᱚᱱ ᱪᱟᱵᱟᱣ ᱠᱟᱱᱟ᱾ ᱡᱩᱫᱤ ᱟᱵᱚ ᱥᱟᱱᱛᱟᱞ ᱢᱟᱨᱟᱝᱚᱜ ᱥᱟᱱᱟᱭᱮᱫ ᱵᱚᱱᱟ ᱥᱮ, ᱛᱚ ᱦᱟᱺᱰᱤ ᱧᱩ ᱵᱟᱹᱜᱤ ᱦᱩᱭᱩᱜ ᱛᱟᱵᱚᱱᱟ᱾ ᱛᱚ ᱚᱱᱟ ᱠᱟᱛᱷᱟ ᱤᱫᱤ ᱠᱟᱛᱮ ᱜᱮ ᱱᱩᱭ ᱫᱮᱵᱫᱟᱥ ᱢᱩᱨᱢᱩ ᱟᱹᱰᱤ ᱜᱟᱱ ᱦᱩᱫᱤᱥᱟᱱ ᱠᱟᱛᱷᱟ ᱚᱞ ᱠᱟᱛᱮ ᱠᱩᱞ ᱠᱟᱫᱤᱧᱟ ᱡᱮ ᱵᱚᱞᱮ ᱟᱯᱱᱟᱨ ᱯᱮᱲᱟ ᱡᱚᱠᱷᱚᱱ ᱠᱚ ᱦᱤᱡᱩᱜ ᱛᱟᱦᱮᱱᱟ ᱥᱮ, ᱛᱚ ᱩᱱᱤ ᱯᱮᱲᱟ ᱡᱚᱵ ᱛᱚᱠ ᱦᱟᱺᱰᱤ ᱵᱟᱢ ᱮᱢᱟᱭᱟ ᱛᱚᱵ ᱛᱚᱠ ᱟᱢᱟᱜ ᱢᱟᱱ ᱥᱚᱢᱢᱟᱱ ᱜᱮ ᱵᱟᱝ ᱞᱮᱠᱷᱟᱜᱼᱟ᱾ ᱢᱟᱱᱮ ᱟᱵᱚ ᱥᱟᱱᱛᱟᱞ ᱫᱚ ᱟᱯᱱᱟᱨ ᱯᱮᱲᱟ ᱦᱚᱸ ᱢᱟᱱᱮ ᱜᱚᱡᱚᱜ ᱰᱟᱦᱟᱨ ᱨᱮ ᱰᱷᱮᱠᱟ ᱜᱚᱜ ᱠᱟᱱᱟ᱾ ᱦᱟᱺᱰᱤ ᱧᱩ ᱠᱟᱛᱮ ᱵᱚᱱ ᱵᱟᱲᱟᱭ ᱜᱮᱭᱟ ᱪᱮᱫ ᱞᱮᱠᱟᱱᱟᱜ ᱵᱤᱢᱟᱨᱤ ᱧᱟᱢᱚᱜᱼᱟ, ᱞᱤᱵᱟᱨ ᱠᱷᱟᱨᱟᱯᱚᱜ ᱛᱟᱢᱟ, ᱠᱤᱰᱱᱤ ᱠᱷᱟᱨᱟᱯᱚᱜᱼᱟ, ᱢᱟᱭᱟᱝ ᱫᱟᱜᱚᱜᱼᱟ᱾ ᱢᱟᱱᱮ ᱪᱷᱟᱹᱛᱤᱠ ᱫᱚ ᱡᱟᱦᱟᱸᱭ ᱯᱮᱲᱟ ᱠᱚ ᱦᱤᱡᱩᱜᱼᱟ ᱛᱚ ᱩᱱᱤᱭᱟᱜ ᱥᱚᱨᱤᱨ ᱪᱮᱫ ᱞᱮᱠᱟᱛᱮ ᱛᱚᱱᱫᱩᱨᱩᱥᱴᱚᱜᱼᱟ ᱚᱱᱠᱟᱱᱟᱜ ᱡᱤᱱᱤᱥ ᱡᱚᱢ ᱦᱚᱪᱚ ᱠᱟᱛᱮ ᱠᱚ ᱵᱤᱫᱟᱹ ᱠᱚᱣᱟ᱾ ᱟᱨ ᱟᱵᱚ ᱥᱟᱱᱛᱟᱞ ᱫᱚ ᱡᱟᱦᱟᱸᱭ ᱯᱮᱲᱟ ᱜᱮ ᱦᱤᱡᱩᱜ, ᱢᱟᱱᱮ ᱦᱟᱺᱰᱤ ᱟᱹᱜᱩ ᱞᱟᱦᱟᱣᱟᱭ ᱢᱮ, ᱪᱮᱫ ᱞᱮᱠᱟ ᱠᱟᱛᱮ ᱢᱟᱭᱟᱝ ᱵᱟᱹᱲᱤᱡᱚᱜ ᱛᱟᱭᱟ, ᱪᱮᱫ ᱞᱮᱠᱟ ᱠᱟᱛᱮ ᱞᱤᱵᱷᱟᱨ ᱠᱷᱟᱨᱟᱯᱚᱜ ᱛᱟᱭᱟ, ᱪᱮᱫ ᱞᱮᱠᱟ ᱠᱟᱛᱮ ᱢᱟᱱᱮ 50-60 ᱥᱟᱞ ᱨᱮᱜᱮ ᱜᱩᱡᱩᱜᱼᱟᱭ, ᱚᱱᱠᱟᱱᱟᱜ ᱡᱤᱱᱤᱥ ᱧᱩ ᱡᱚᱢ ᱠᱟᱛᱮ ᱵᱚᱱ ᱠᱩᱞ ᱠᱟᱭᱟ᱾ ᱟᱨ ᱚᱱᱟᱜᱮ ᱟᱹᱰᱤ ᱢᱟᱱ ᱥᱚᱢᱢᱟᱱ ᱦᱩᱭᱮᱱ ᱛᱟᱵᱚᱱᱟ᱾ ᱪᱮᱫ ᱞᱮᱠᱟᱛᱮ ᱡᱚᱞᱫᱤ ᱢᱟᱭᱟᱝ ᱫᱟᱜᱚᱜ ᱛᱟᱭᱟ, ᱠᱤᱰᱱᱤ ᱯᱷᱮᱞᱚᱜ ᱛᱟᱭᱟ, ᱯᱷᱮᱯᱲᱟ ᱯᱷᱮᱞᱚᱜ ᱛᱟᱭᱟ, ᱪᱮᱫ ᱞᱮᱠᱟ ᱠᱟᱛᱮ ᱢᱟᱱᱮ ᱡᱚᱞᱫᱤ ᱜᱩᱡᱩᱜᱼᱟ, ᱚᱱᱟ ᱡᱤᱱᱤᱥ ᱮᱢᱟᱭ ᱢᱮ᱾ ᱚᱱᱟᱜᱮ ᱟᱵᱚ ᱥᱟᱱᱛᱟᱲ ᱦᱚᱯᱚᱱᱟᱜ ᱫᱚ ᱢᱟᱱ ᱥᱚᱢᱢᱟᱱ, ᱟᱹᱰᱤ ᱠᱚ ᱢᱟᱱ ᱥᱚᱢᱢᱟᱱ ᱠᱤᱫᱤᱧᱟ᱾ ᱚᱸᱰᱮ ᱚᱱᱟ ᱡᱟᱭᱜᱟ ᱨᱮ ᱫᱟᱠᱟ ᱡᱩᱫᱤ ᱵᱟᱢ ᱮᱢᱟᱭᱟ ᱴᱷᱤᱠᱟᱹᱱ ᱜᱮᱭᱟ, ᱢᱮᱱᱠᱷᱟᱱ ᱦᱟᱺᱰᱤ ᱮᱢᱟᱭ ᱞᱮᱠᱷᱟᱱ ᱟᱹᱰᱤ ᱠᱩᱥᱤ ᱟᱴᱠᱟᱨᱟᱭ, ᱢᱮᱱᱛᱮ ᱵᱚᱞᱮ ᱦᱮᱸ ᱱᱚᱸᱰᱮᱧ ᱪᱟᱞᱟᱣ ᱞᱮᱱᱟ, ᱱᱚᱸᱰᱮ ᱠᱚ ᱧᱩ ᱦᱚᱪᱚ ᱠᱤᱫᱤᱧᱟ᱾ ᱟᱨ ᱟᱵᱚ ᱪᱷᱟᱲᱟ ᱠᱟᱛᱮ ᱪᱷᱟᱹᱛᱤᱠ ᱡᱟᱹᱛᱤ ᱧᱮᱞ ᱠᱚᱢ, ᱡᱟᱦᱟᱸᱭ ᱯᱮᱲᱟ ᱠᱚ ᱦᱤᱡᱩᱜ, ᱠᱟᱡᱩ, ᱠᱤᱥᱢᱤᱥ, ᱦᱟᱹᱠᱩ ᱡᱤᱞ, ᱠᱟᱹᱥᱤ ᱡᱤᱞ, ᱢᱟᱱᱮ ᱪᱮᱫ ᱞᱮᱠᱟ ᱠᱟᱛᱮ ᱥᱚᱨᱤᱨ ᱛᱚᱱᱫᱩᱨᱩᱥᱛ ᱛᱟᱦᱮᱱᱟ ᱚᱱᱠᱟᱱᱟᱜ ᱡᱤᱱᱤᱥ ᱡᱚᱢ ᱠᱟᱛᱮ ᱠᱚ ᱵᱤᱫᱟᱹ ᱠᱚᱣᱟ᱾ ᱟᱨ ᱟᱵᱚ ᱫᱚ ᱵᱟᱝ, ᱟᱵᱚ ᱫᱚ ᱡᱟᱦᱟᱸᱭ ᱯᱮᱲᱟ ᱜᱮ ᱦᱤᱡᱩᱜ ᱯᱨᱚᱛᱷᱚᱢ ᱨᱮ ᱦᱟᱺᱰᱤ᱾ ᱛᱚ ᱚᱱᱟ ᱠᱟᱛᱷᱟ ᱤᱫᱤ ᱠᱟᱛᱮ ᱜᱮ ᱱᱩᱭ ᱫᱮᱵᱫᱟᱥ ᱢᱩᱨᱢᱩ ᱟᱹᱰᱤ ᱟᱹᱠᱤᱞᱟᱱ ᱠᱟᱛᱷᱟ ᱚᱞ ᱠᱟᱛᱮ ᱠᱩᱞ ᱠᱟᱫᱤᱧᱟ ᱡᱮ ᱢᱮᱱᱛᱮ ᱵᱚᱞᱮ ᱟᱵᱚ ᱥᱟᱱᱛᱟᱲ ᱦᱚᱯᱚᱱ ᱦᱟᱺᱰᱤ ᱧᱩ ᱵᱟᱹᱜᱤ ᱥᱟᱱᱟᱭᱮᱫ ᱵᱚᱱᱟ ᱥᱮ, ᱛᱚ ᱟᱵᱚ ᱢᱟ ᱦᱟᱺᱰᱤ ᱧᱩ ᱵᱟᱹᱜᱤ ᱜᱮ ᱦᱩᱭᱩᱜ ᱛᱟᱵᱚᱱ, ᱥᱟᱶᱛᱮ ᱡᱟᱦᱟᱸ ᱛᱤᱱᱟᱹᱜ ᱯᱮᱲᱟ ᱠᱚ ᱦᱤᱡᱩᱜ ᱩᱱᱠᱩ ᱦᱚᱸ ᱦᱟᱺᱰᱤ ᱮᱢᱚᱜ ᱵᱟᱹᱜᱤ ᱦᱩᱭᱩᱜ ᱛᱟᱵᱚᱱᱟ᱾ ᱱᱚᱣᱟ ᱯᱮᱡᱽ ᱨᱮ ᱱᱚᱣᱟ ᱚᱞ ᱠᱟᱛᱮ ᱦᱚᱸᱭ ᱠᱩᱞ ᱠᱟᱫᱟ ᱢᱮᱱᱛᱮ ᱵᱚᱞᱮ ᱟᱵᱚ ᱥᱟᱱᱛᱟᱲ ᱦᱚᱯᱚᱱ ᱦᱟᱺᱰᱤ ᱧᱩ ᱠᱟᱛᱮ ᱟᱹᱰᱤ ᱡᱟᱫᱟ ᱠᱚ ᱮᱠᱥᱤᱰᱮᱱᱴ ᱠᱚ ᱦᱩᱭᱩᱜ ᱠᱟᱱᱟ᱾ ᱡᱟᱦᱟᱸᱭ ᱯᱮᱲᱟ ᱚᱲᱟᱜ ᱜᱮ ᱪᱟᱞᱟᱣ ᱮᱱᱟ, ᱚᱸᱰᱮ ᱧᱩ ᱧᱩ ᱛᱮ ᱜᱟᱞᱢᱟᱨᱟᱣ ᱜᱟᱞᱢᱟᱨᱟᱣ ᱛᱮ ᱟᱹᱭᱩᱵ ᱮᱱᱟ, ᱟᱫᱚ ᱟᱹᱭᱩᱵ ᱵᱮᱞᱟᱢ ᱵᱤᱫᱟᱹᱭᱮᱭᱟ᱾ ᱟᱫᱚ ᱨᱳᱰ ᱨᱮ ᱦᱟᱺᱰᱤ ᱧᱩ ᱠᱟᱛᱮ ᱦᱟᱱᱛᱮ ᱱᱟᱛᱮ ᱜᱷᱟᱱᱴᱟ ᱠᱟᱛᱮ ᱪᱟᱞᱟᱜ ᱫᱚ ᱮᱠᱥᱤᱰᱮᱱᱴ ᱫᱚ ᱦᱩᱭᱩᱜ ᱜᱮᱭᱟ ᱥᱮ᱾ ᱚᱱᱠᱟ ᱠᱟᱛᱮ ᱦᱚᱸ ᱟᱹᱰᱤ ᱟᱭᱢᱟ ᱥᱟᱱᱛᱟᱲ ᱵᱚᱱ ᱵᱟᱹᱲᱤᱡᱚᱜ ᱠᱟᱱᱟ᱾ ᱛᱚ ᱛᱮᱦᱮᱧ ᱤᱧ ᱟᱹᱰᱤ ᱠᱩᱥᱤᱧ ᱟᱴᱠᱟᱨ ᱠᱮᱫᱟ ᱢᱮᱱᱛᱮ ᱵᱚᱞᱮ ᱤᱧ ᱞᱮᱠᱟᱱ ᱦᱩᱫᱤᱥᱟᱱ ᱦᱚᱲ ᱱᱚᱣᱟ ᱫᱷᱟᱹᱨᱛᱤ ᱨᱮ ᱦᱮᱱᱟᱜ ᱠᱚᱣᱟ ᱟᱨ ᱤᱧ ᱯᱮ ᱜᱚᱲᱚᱣᱟᱹᱧ ᱠᱟᱱᱟ᱾ ᱛᱮᱦᱮᱧ ᱫᱮᱵᱫᱟᱥ ᱢᱩᱨᱢᱩ ᱟᱹᱰᱤ ᱟᱹᱰᱤ ᱥᱟᱭ ᱥᱟᱭ ᱥᱟᱨᱦᱟᱣᱟᱢ ᱠᱟᱱᱟ ᱢᱮᱱᱛᱮ ᱵᱚᱞᱮ ᱱᱚᱣᱟ ᱠᱟᱛᱷᱟᱢ ᱠᱩᱞ ᱟᱹᱫᱤᱧᱟ ᱟᱨ ᱱᱚᱣᱟ ᱠᱟᱛᱷᱟ ᱤᱧ ᱫᱤᱥᱚᱢ ᱦᱚᱲ ᱛᱟᱞᱟᱨᱤᱧ ᱫᱚᱦᱚ ᱠᱮᱫᱟ᱾ ᱢᱟ ᱛᱚᱵᱮ ᱡᱟᱦᱟᱸ ᱛᱤᱱᱟᱹᱜ ᱫᱟᱫᱟ ᱛᱟᱠᱚ ᱱᱚᱣᱟ ᱵᱷᱤᱰᱤᱭᱳ ᱯᱮ ᱧᱮᱞᱟ, ᱟᱜᱟᱨ ᱡᱩᱫᱤ ᱟᱵᱚ ᱥᱟᱱᱛᱟᱲ ᱦᱚᱯᱚᱱ ᱦᱟᱺᱰᱤ ᱧᱩ ᱵᱟᱹᱜᱤ ᱥᱟᱱᱟᱭᱮᱫ ᱵᱚᱱᱟ ᱥᱮ, ᱛᱚ ᱟᱵᱚ ᱢᱟ ᱦᱟᱺᱰᱤ ᱧᱩ ᱵᱟᱹᱜᱤ ᱜᱮ ᱦᱩᱭᱩᱜ ᱛᱟᱵᱚᱱ, ᱥᱟᱶᱛᱮ ᱯᱮᱲᱟ ᱠᱚ ᱡᱟᱦᱟᱸ ᱛᱤᱱᱟᱹᱜ ᱠᱚ ᱦᱤᱡᱩᱜ ᱩᱱᱠᱩ ᱦᱟᱺᱰᱤ ᱛᱮ ᱢᱟᱱ ᱥᱚᱢᱢᱟᱱ ᱮᱢᱚᱜ ᱵᱟᱹᱜᱤ ᱦᱩᱭᱩᱜᱼᱟ᱾ ᱡᱚᱦᱟᱨ᱾